ᱢᱟ ᱠᱚ ᱞᱚᱦᱚᱫ ᱢᱮ ᱥᱚ᱾ ᱢᱟ ᱞᱚᱦᱚᱫ ᱢᱮ᱾ ᱢᱟ, ᱢᱟ, ᱢᱟ ᱵᱩᱰᱤ ᱜᱚ, ᱢᱟ᱾ ᱢᱟ ᱟᱪᱪᱷᱟ ᱱᱟᱥᱮᱱᱟᱜ᱾ ᱢᱟ ᱵᱩᱰᱤ᱾ ᱢᱟ ᱵᱩᱰᱤ ᱜᱚ, ᱢᱟ᱾ ᱢᱟ ᱟᱪᱪᱷᱟ, ᱢᱟ ᱤᱭᱟᱹ᱾ ᱩᱱᱤ ᱰᱟᱠᱛᱚᱨ ᱚᱠᱟ ᱞᱮᱠᱟ ᱪᱚᱭ ᱢᱮᱱᱮᱫ ᱠᱟᱱ, ᱚᱱᱠᱟ ᱜᱮ ᱟᱪᱪᱷᱟ ᱤᱭᱟᱹᱭ ᱢᱮ᱾ ᱦᱟᱢᱟᱞ ᱠᱟᱱ ᱛᱟᱢᱟ, ᱦᱮᱸ? ᱟᱭᱳ, ᱟᱭᱳ, ᱟᱭᱳ᱾ ᱱᱤᱛᱚᱜ ᱦᱟᱸᱜ, ᱱᱤᱛᱚᱜ ᱚᱱᱠᱟ ᱜᱮ ᱦᱟᱸᱜ᱾ ᱨᱟᱨᱟᱜ ᱠᱟᱱᱟ᱾ ᱢᱟ ᱱᱟ᱾ ᱡᱟᱹᱯᱤᱫ ᱧᱤᱫᱟᱹ ᱛᱮ ᱟᱡ ᱵᱟᱵᱟ ᱧᱮᱞ ᱞᱮᱫᱮᱭᱟ ᱥᱮ ᱵᱟᱭ ᱧᱮᱞ ᱞᱮᱫᱮᱭᱟ? ᱢᱟ ᱫᱚ᱾ ᱟᱭᱳ ᱜᱳ᱾ ᱚᱸᱰᱮ, ᱚᱸᱰᱮ᱾ ᱵᱚᱦᱚᱜ ᱢᱟ ᱵᱟᱝ᱾